ᱦᱮ, ᱦᱳᱣᱟᱴᱥᱟᱯ ᱜᱟᱛᱮ ᱠᱚ, ᱪᱮᱫ ᱞᱮᱠᱟ ᱱᱟᱯᱟᱭ ᱜᱮ ᱛᱚ? ᱠᱟᱹᱴᱤᱡ ᱠᱷᱚᱱ ᱟᱹᱰᱤ ᱠᱤᱪᱷᱩ ᱵᱚᱱ ᱧᱮᱞ ᱟᱹᱜᱩ ᱠᱟᱫᱟ᱾ ᱟᱪᱪᱷᱟ᱾ ᱮᱠᱷᱚᱱ ᱵᱚᱱ ᱧᱮᱞᱮᱫ ᱜᱮᱭᱟ, ᱵᱷᱚᱵᱤᱥᱥᱚᱛ ᱨᱮ ᱮᱠᱷᱚᱱ ᱟᱹᱰᱤ ᱠᱤᱪᱷᱩ ᱧᱮᱞ ᱦᱩᱭᱩᱜ ᱛᱟᱵᱚᱱᱟ᱾ ᱡᱟᱦᱟᱸᱭᱟᱜ ᱦᱟᱨᱴ ᱨᱮᱱᱟᱜ ᱵᱤᱥᱮᱥ ᱥᱚᱡᱽᱡᱚ ᱠᱷᱚᱢᱚᱛᱟ ᱢᱮᱱᱟᱜᱼᱟ, ᱩᱱᱤ ᱜᱮ ᱧᱮᱞᱟᱭ, ᱟᱨ ᱵᱟᱹᱠᱤ ᱚᱠᱚᱭ ᱵᱟᱠᱚ ᱧᱮᱞ ᱫᱟᱲᱮᱭᱟᱜᱼᱟ᱾ ᱪᱮᱫᱟᱜ ᱥᱮ ᱚᱱᱟ ᱞᱟᱹᱜᱤᱫ ᱚᱠᱚᱭ ᱫᱚ ᱧᱮᱞ ᱢᱮ, ᱧᱮᱞ ᱢᱮ, ᱧᱮᱞ ᱢᱮ, ᱪᱮᱫ ᱪᱤᱠᱟᱹᱭᱮᱱᱟ? ᱵᱷᱟᱜᱮ ᱜᱮ ᱫᱟᱲᱮᱭᱟᱜ ᱠᱟᱱ ᱛᱟᱦᱮᱸ, ᱪᱮᱫ ᱪᱤᱠᱟᱹᱭᱮᱱᱟ ᱱᱩᱭ ᱫᱚ? ᱤᱧ ᱠᱷᱟᱹᱞᱤ ᱱᱚᱣᱟ ᱞᱟᱹᱭᱟᱹᱧ ᱯᱮ, ᱚᱠᱚᱭ ᱱᱚᱣᱟ ᱪᱮᱫ ᱰᱟᱱᱥ ᱠᱟᱱᱟ ᱟᱨ ᱚᱠᱚᱭ ᱞᱚᱧᱪ ᱠᱟᱫᱟ ᱱᱚᱣᱟ ᱫᱚ? ᱵᱟᱝ ᱪᱟᱞᱟᱜ ᱠᱟᱱᱟ ᱪᱷᱟᱯᱨᱤ ᱥᱮᱫ, ᱵᱟᱝ ᱦᱤᱡᱩᱜ ᱠᱟᱱᱟ ᱱᱚᱨᱢᱟᱞ ᱥᱮᱫ᱾ ᱟᱹᱠᱷᱤᱨ ᱪᱮᱫ ᱠᱟᱱᱟ ᱱᱚᱣᱟ ᱫᱚ? Song present by Manoj. ᱟᱜᱮ ᱨᱮᱱᱟᱜ ᱛᱚᱵᱩ ᱛᱟᱞ ᱨᱮ ᱦᱤᱡᱩᱜ ᱠᱟᱱ ᱛᱟᱦᱮᱸᱫ, ᱱᱚᱣᱟ ᱫᱚ ᱡᱟᱦᱟᱸᱭ ᱧᱮᱞᱟ ᱚᱱᱠᱟ ᱦᱚᱴᱚᱜ ᱞᱟᱲᱟ ᱛᱟᱭ ᱛᱟᱭᱟ᱾ ᱟᱨ ᱡᱟᱦᱟᱸᱭ ᱨᱤᱭᱮᱞ ᱨᱮ ᱧᱮᱞ ᱠᱟᱫᱟ ᱩᱱᱤ ᱫᱚ ᱮᱠᱮᱵᱟᱨᱮ ᱱᱚᱣᱟ ᱠᱚ ᱥᱚᱵ ᱰᱟᱱᱥ ᱫᱚ ᱥᱤᱱᱮᱢᱟ ᱨᱮᱜᱮ ᱢᱮᱱᱟᱜᱼᱟ, ᱨᱤᱭᱮᱞ ᱨᱮᱫᱚ ᱵᱟᱝ᱾ ᱟᱨ ᱟᱢ ᱫᱚ ᱦᱤᱨᱳᱭᱤᱱ ᱦᱚᱸ ᱵᱟᱝ ᱠᱟᱱᱟᱢ, ᱥᱤᱱᱮᱢᱟ ᱨᱮᱢ ᱮᱠᱴᱤᱝ ᱫᱟ᱾ ᱮᱠᱵᱟᱨᱮ ᱛᱮ ᱵᱷᱟᱜᱮ ᱵᱷᱟᱜᱮ ᱚᱲᱟᱜ ᱨᱮᱱ ᱵᱷᱟᱜᱮ ᱵᱷᱟᱜᱮ ᱠᱩᱲᱤ ᱜᱤᱫᱽᱨᱟᱹ ᱪᱮᱫ ᱞᱮᱠᱟ ᱮᱱᱮᱡ ᱠᱚ ᱞᱟᱜᱟᱣ ᱠᱟᱱᱟ᱾ ᱠᱚᱞᱮᱡᱽ ᱠᱩᱲᱤ ᱠᱩᱞᱤ ᱠᱚᱢ ᱥᱮ, ᱢᱤᱫᱴᱤᱡ ᱞᱮᱴᱚ ᱡᱚᱢ ᱯᱷᱩᱲᱩᱜ ᱦᱚᱸ ᱵᱟᱭ ᱵᱮᱱᱟᱣ ᱫᱟᱲᱮᱭᱟᱜᱼᱟ᱾ ᱩᱱᱠᱩ ᱜᱤᱫᱽᱨᱟᱹ ᱧᱮᱞ ᱠᱚᱢ, ᱪᱮᱫ ᱮᱢ ᱢᱮᱛᱟ ᱠᱚᱣᱟ? ᱟᱠᱚ ᱜᱮ ᱴᱷᱤᱠ ᱢᱚᱛᱚ ᱮᱠᱷᱚᱱᱳ ᱥᱠᱩᱞ ᱜᱮ ᱟᱹᱣᱨᱤ ᱠᱚ ᱴᱷᱤᱠᱟᱹᱭᱟ, ᱱᱩᱠᱩ ᱜᱚᱞᱯᱚ ᱠᱟᱱᱟ ᱠᱚ ᱠᱚᱞᱮᱡᱽ ᱠᱩᱲᱤ ᱱᱤᱭᱮ᱾ ᱦᱮᱸ, ᱚᱱᱟ ᱫᱚ ᱴᱷᱤᱠ, ᱦᱚᱭᱛᱳ ᱠᱚᱞᱮᱡᱽ ᱠᱩᱲᱤ ᱫᱚ ᱯᱟᱛᱲᱟ ᱯᱷᱩᱲᱩᱜ, ᱢᱟᱱᱮ ᱞᱮᱴᱚ ᱡᱚᱢ ᱯᱷᱩᱲᱩᱜ ᱫᱚ ᱵᱟᱠᱚ ᱵᱮᱱᱟᱣ ᱫᱟᱲᱮᱭᱟᱜᱼᱟ, ᱤᱧ ᱢᱚᱱᱮ ᱜᱮᱭᱟ᱾ ᱛᱚ ᱟᱯᱮ ᱫᱚ ᱪᱤᱠᱟᱹ ᱛᱮᱯᱮ ᱵᱩᱡᱽ ᱠᱮᱫᱟ? ᱟᱯᱮ ᱫᱚ ᱮᱠᱷᱚᱱᱳ ᱥᱠᱩᱞ ᱜᱮ ᱟᱹᱣᱨᱤ ᱯᱮ ᱴᱷᱤᱠᱟᱹᱭᱟ ᱵᱷᱟᱜᱮ ᱴᱷᱤᱠ ᱛᱮ᱾ ᱭᱟ, ᱱᱮᱛᱟᱨ ᱠᱩᱲᱤ ᱵᱟᱢ ᱵᱟᱲᱟᱭᱟ, ᱠᱷᱟᱥ ᱦᱳᱣᱟᱴᱥᱚᱯ ᱟᱨ ᱵᱷᱤᱰᱤᱭᱳ ᱠᱚᱞ ᱛᱮᱜᱮ ᱠᱚ ᱪᱮᱴᱤᱝ ᱮᱫ᱾ ᱭᱟ, ᱩᱱᱠᱩ ᱫᱚᱠᱚ ᱚᱱᱠᱟᱱ ᱜᱮᱭᱟ, ᱵᱩᱨᱩ ᱫᱷᱟᱨᱮ ᱠᱩᱲᱤ ᱫᱚ ᱯᱷᱳᱱ ᱥᱮ ᱪᱮᱫ? ᱭᱟ, ᱤᱧ ᱵᱟᱹᱦᱩ ᱢᱟ ᱢᱳᱵᱟᱭᱤᱞ ᱚᱛᱟ ᱜᱮ ᱵᱟᱭ ᱵᱟᱲᱟᱭᱟ, ᱚᱠᱟᱨᱮ ᱪᱮᱴᱤᱝ ᱜᱚᱫᱟᱭ? ᱭᱟ, ᱤᱧ ᱵᱟᱹᱦᱩ ᱢᱟ ᱢᱳᱵᱟᱭᱤᱞ ᱚᱛᱟ ᱜᱮ ᱵᱟᱭ ᱵᱟᱲᱟᱭᱟ, ᱚᱠᱟᱨᱮ ᱪᱮᱴᱤᱝ ᱜᱚᱫᱟᱭ? ᱭᱟ, ᱤᱧ ᱵᱟᱹᱦᱩ ᱢᱟ ᱢᱳᱵᱟᱭᱤᱞ ᱚᱛᱟ ᱜᱮ ᱵᱟᱭ ᱵᱟᱲᱟᱭᱟ, ᱚᱠᱟᱨᱮ ᱪᱮᱴᱤᱝ ᱜᱚᱫᱟᱭ? ᱮᱭ ᱪᱟᱸᱫᱚ ᱵᱚᱸᱜᱟ᱾ ᱡᱟᱦᱟᱸᱭ ᱜᱤᱫᱽᱨᱟᱹᱧ ᱞᱟᱹᱭ ᱠᱟᱱ ᱛᱟᱦᱮᱸᱫ ᱡᱮ ᱮᱱᱟᱱ ᱠᱷᱚᱱᱟᱜ ᱡᱮ ᱥᱠᱩᱞ ᱵᱷᱟᱜᱮ ᱴᱷᱤᱠ ᱛᱮ ᱟᱹᱣᱨᱤ ᱴᱷᱤᱠᱟᱹᱭᱟ, ᱥᱠᱩᱞ ᱵᱷᱟᱜᱮ ᱴᱷᱤᱠ ᱛᱮ ᱟᱹᱣᱨᱤ ᱴᱷᱤᱠᱟᱹᱭᱟ, ᱥᱠᱩᱞ ᱵᱷᱟᱜᱮ ᱴᱷᱤᱠ ᱛᱮ ᱟᱹᱣᱨᱤ ᱴᱷᱤᱠᱟᱹᱭᱟ, ᱩᱱᱤ ᱢᱟ ᱥᱠᱩᱞ ᱨᱮᱱᱟᱜ ᱰᱤᱜᱽᱨᱤ ᱫᱚᱨᱠᱟᱨ ᱵᱟᱹᱱᱩᱜ ᱛᱟᱭᱟ᱾ ᱪᱮᱫᱟᱜ ᱥᱮ ᱚᱲᱟᱜ ᱨᱮ ᱟᱹᱰᱤ ᱢᱟᱨᱟᱝ ᱰᱤᱜᱽᱨᱤ ᱚᱨᱡᱚᱱ ᱠᱟᱛᱮ, ᱢᱟᱱᱮ ᱚᱲᱟᱜ ᱨᱮ ᱵᱟᱹᱦᱩ ᱢᱮᱱᱟᱭ ᱛᱟᱭᱟ, ᱟᱨ ᱟᱡ ᱵᱟᱹᱦᱩ ᱢᱳᱵᱟᱭᱤᱞ ᱚᱛᱟ ᱵᱟᱭ ᱵᱟᱲᱟᱭᱟ, ᱟᱨ ᱪᱮᱴᱤᱝ ᱵᱟᱭ ᱵᱟᱲᱟᱭᱟ, ᱟᱨ ᱤᱱᱟᱹᱛᱮ ᱯᱷᱟᱞᱛᱩ ᱞᱮᱵᱮᱴᱨᱟᱭ, ᱨᱤᱯᱞᱟᱭ ᱵᱟᱭ ᱮᱢ ᱫᱟᱲᱮᱭᱟᱯᱮᱭᱟ᱾ ᱪᱮᱫ ᱤᱧ ᱞᱟᱹᱭᱟ? ᱟᱢ ᱞᱟᱹᱭ ᱢᱮ, ᱟᱢᱤᱡ ᱵᱟᱹᱦᱩ ᱢᱮᱱᱟᱭᱟ, ᱟᱢᱤᱡ ᱵᱟᱹᱦᱩ ᱢᱮᱱᱟᱭᱟ, ᱟᱢᱤᱡ ᱵᱟᱹᱦᱩ ᱢᱮᱱᱟᱭᱟ, ᱟᱢᱤᱡ ᱵᱟᱹᱦᱩ ᱢᱮᱱᱟᱭᱟ, ᱤᱧ ᱵᱟᱹᱦᱩ ᱵᱟᱹᱱᱩᱭᱟ᱾ ᱛᱚ ᱱᱩᱭ ᱢᱮᱱᱟᱭᱟ, ᱟᱢ ᱵᱷᱟᱜᱮ ᱴᱷᱤᱠ ᱩᱭᱦᱟᱹᱨ ᱢᱮ᱾ ᱵᱟᱹᱦᱩ ᱢᱮᱱᱟᱭ ᱛᱟᱭᱟ, ᱱᱟᱹᱭᱦᱟᱨ ᱢᱮᱱᱟᱜ ᱛᱟᱭᱟ, ᱦᱟᱱᱦᱟᱨ ᱛᱮᱫ ᱢᱮᱱᱟᱭᱟ, ᱦᱚᱧᱦᱟᱨ ᱛᱮᱫ ᱢᱮᱱᱟᱭᱟ, ᱮᱨᱮᱞ ᱛᱮᱫ ᱠᱩᱲᱤ ᱢᱮᱱᱟᱭᱟ, ᱮᱨᱮᱞ ᱛᱮᱫ ᱠᱚᱲᱟ ᱢᱮᱱᱟᱭᱟ, ᱟᱡᱷᱱᱟᱨ ᱛᱮᱫ ᱢᱮᱱᱟᱭᱟ, ᱵᱟᱦᱧᱟᱨ ᱛᱮᱫ ᱢᱮᱱᱟᱭᱟ᱾ ᱟᱨ ᱫᱚ ᱵᱟᱹᱧ ᱞᱟᱹᱭᱫᱟ ᱯᱷᱟᱞᱛᱩ ᱫᱚ, ᱦᱚᱲᱢᱚ ᱨᱮ ᱵᱟᱝ ᱥᱟᱦᱚᱜᱼᱟ ᱱᱩᱱᱟᱹᱜ ᱫᱩᱠ᱾ ᱡᱟᱦᱟᱸ ᱱᱩᱭ ᱜᱤᱫᱽᱨᱟᱹ ᱚᱨᱡᱚᱱ ᱪᱟᱵᱟ ᱠᱟᱫᱟ, ᱟᱵᱚ ᱚᱱᱟ ᱪᱮᱫ ᱟᱯᱮ, ᱤᱧ ᱫᱚ ᱵᱟᱫ ᱠᱟᱹᱧ ᱯᱮ᱾ ᱡᱟᱦᱟᱸ ᱰᱤᱜᱽᱨᱤ ᱱᱩᱭ ᱜᱤᱫᱽᱨᱟᱹ ᱫᱚ ᱵᱟᱝ, ᱱᱩᱭ ᱠᱚᱲᱟ ᱚᱨᱡᱚᱱ ᱠᱟᱫᱟ, ᱟᱯᱮ ᱴᱷᱮᱱ ᱚᱱᱟ ᱰᱤᱜᱽᱨᱤ ᱵᱟᱹᱱᱩᱜᱼᱟ᱾ ᱛᱚ ᱛᱤᱥ ᱯᱮ ᱵᱟᱹᱦᱩ ᱡᱚᱱᱟ, ᱟᱯᱮ ᱫᱚ ᱛᱤᱥ ᱵᱟᱹᱦᱩ ᱡᱚᱱᱟ ᱯᱮ? ᱤᱧ ᱫᱚ ᱟᱞᱚᱯᱮ ᱢᱮᱛᱟᱹᱧᱟ, ᱤᱧ ᱫᱚ ᱤᱧ ᱵᱟᱵᱟ ᱞᱟᱥᱤᱧ ᱭᱟ᱾ ᱨᱟᱡᱮᱥ ᱵᱟᱹᱦᱩ ᱪᱮᱫ ᱠᱷᱟᱹᱛᱤᱨ ᱢᱟᱥᱮ ᱪᱷᱟᱹᱰᱩᱭ ᱠᱟᱱᱟ? ᱱᱚᱣᱟ ᱢᱳᱵᱟᱭᱤᱞ ᱠᱷᱟᱹᱛᱤᱨ᱾ ᱭᱟ ᱦᱳᱭ, ᱠᱚᱞᱮᱡᱽ ᱠᱩᱲᱤ ᱫᱚ ᱯᱩᱨᱟᱹ ᱠᱚ ᱵᱮᱠᱟᱨᱟ᱾ ᱭᱟ ᱱᱮᱛᱟᱨ ᱠᱚᱞᱮᱡᱽ ᱠᱩᱲᱤ ᱢᱟ ᱠᱷᱟᱹᱞᱤ ᱞᱚᱵ ᱪᱮᱛᱟᱱ ᱞᱚᱵ᱾ ᱭᱟ ᱱᱮᱛᱟᱨ ᱠᱚᱞᱮᱡᱽ ᱠᱩᱲᱤ ᱫᱚ ᱦᱳᱭ ᱫᱟᱠᱟ ᱞᱮᱠᱟ ᱨᱮᱸᱜᱮᱡᱮᱫ ᱠᱚᱣᱟ ᱞᱚᱵ ᱫᱚ᱾ ᱱᱚᱜᱼᱚᱭ ᱛᱮ ᱵᱟᱹᱵᱩ, ᱵᱟᱹᱦᱩᱲᱤᱭᱟᱹ ᱠᱚᱲᱟ ᱞᱮᱠᱟ ᱜᱮ ᱠᱟᱛᱷᱟ ᱠᱚᱫᱚᱢ ᱞᱟᱹᱭᱮᱜᱼᱟ᱾ ᱯᱟᱹᱣᱨᱟᱹ ᱟᱪᱷᱮ? ᱦᱚᱲ ᱠᱟᱱ ᱫᱚᱧ᱾ ᱟᱪᱪᱷᱟ᱾ ᱦᱚᱲ ᱠᱟᱱᱟᱭ᱾ ᱚᱱᱟᱧ ᱵᱟᱲᱟᱭ ᱜᱮ, ᱚᱱᱟ ᱢᱟᱧ ᱪᱮᱠ ᱞᱮᱫ ᱛᱟᱦᱮᱸᱫ᱾ ᱳ, ᱠᱚᱲᱟ ᱠᱚ ᱧᱮᱞ ᱯᱮ, ᱯᱟᱹᱣᱨᱟᱹ ᱧᱩ ᱪᱟᱞᱟᱣ ᱞᱮᱠᱷᱟᱱ ᱪᱮᱫ ᱞᱮᱠᱟ ᱯᱟᱹᱣᱨᱟᱹ ᱯᱟᱸᱡᱟ ᱦᱩᱭᱩᱜᱼᱟ᱾ ᱯᱟᱹᱣᱨᱟᱹ ᱢᱮᱱᱟᱜᱼᱟ? ᱡᱟᱹᱨᱠᱤᱱ ᱱᱤᱭᱟᱹ ᱫᱚ ᱪᱮᱫ ᱪᱮᱦᱨᱟ ᱟᱫᱚᱧ ᱫᱩᱲᱩᱵ ᱠᱟᱱᱟ᱾ ᱫᱮᱥᱮ ᱛᱟᱦᱞᱮ 20 ᱴᱟᱠᱟ ᱨᱮᱱᱟᱜ᱾ ᱪᱟᱵᱟ ᱠᱮᱫᱮᱭᱟ᱾ ᱢᱟᱱᱮ, ᱯᱟᱹᱣᱨᱟᱹ ᱠᱚᱭ ᱠᱮᱫᱮ ᱥᱮ ᱪᱮᱫ ᱮ ᱠᱚᱭ ᱠᱮᱫᱮᱭᱟ? ᱟᱢ ᱠᱟᱹᱴᱤᱡ ᱵᱩᱡᱽ ᱢᱮ᱾ ᱮᱴᱟᱜ ᱟᱹᱛᱩ ᱪᱟᱞᱟᱣ ᱠᱟᱱᱟᱭ, ᱵᱟᱭ ᱵᱟᱲᱟᱭ ᱜᱮ ᱦᱚᱲ ᱠᱟᱱᱟ ᱠᱚ ᱥᱮ ᱫᱤᱠᱩ ᱠᱟᱱᱟ ᱠᱚ᱾ ᱯᱟᱹᱣᱨᱟᱹ ᱠᱚ ᱮᱢᱟᱭ ᱠᱟᱱᱟ, ᱯᱟᱹᱣᱨᱟᱹ ᱵᱟᱫ ᱠᱟᱛᱮ ᱥᱟᱵᱮᱫ ᱛᱟᱭᱟ ᱵᱟᱹᱦᱩᱣᱟᱜ ᱛᱤ᱾ ᱚᱱᱠᱟ ᱫᱚ ᱚᱠᱚᱭ ᱫᱚᱭᱟ ᱯᱟᱹᱣᱨᱟᱹ, ᱢᱟᱱᱮ, ᱚᱠᱚᱭ ᱫᱚ ᱟᱡ ᱵᱟᱹᱦᱩ ᱯᱟᱹᱣᱨᱟᱹ ᱟᱹᱠᱷᱨᱤᱧ ᱦᱚᱪᱚᱭᱟ? ᱚᱱᱠᱟ ᱡᱩᱫᱤᱢ ᱠᱚᱭᱚᱜ ᱟᱭ ᱠᱷᱟᱱ, ᱚᱱᱠᱟ ᱡᱩᱫᱤᱢ ᱛᱤᱨᱮᱢ ᱥᱟᱵ ᱞᱮᱠᱷᱟᱱ, ᱞᱟᱹᱭ ᱢᱮ᱾ ᱟᱨ ᱟᱡ ᱡᱟᱶᱟᱭ ᱡᱩᱫᱤ ᱧᱟᱢ ᱠᱮᱢᱟᱭᱟ, ᱥᱟᱢᱟᱜ ᱠᱮᱛᱟᱢᱟᱭ ᱛᱤ, ᱟᱨ ᱵᱟᱹᱦᱩ ᱦᱚᱸ ᱪᱮᱫ ᱵᱟᱝ ᱞᱟᱹᱭ ᱫᱟᱭᱟ? ᱛᱤᱱᱟᱹᱜ ᱦᱩᱭᱱᱟ? ᱳᱭᱮᱴ, ᱳᱭᱮᱴ, ᱳᱭᱮᱴ᱾ ᱠᱟᱛᱷᱟ ᱦᱩᱭᱩᱜ ᱠᱟᱱᱟ, ᱟᱢ ᱛᱚ 20 ᱴᱟᱠᱟ ᱨᱮᱱᱟᱜ ᱜᱮ ᱯᱟᱹᱣᱨᱟᱹᱢ ᱠᱚᱭ ᱠᱟᱫᱮᱭᱟ, ᱟᱨᱚ ᱛᱤᱱᱟᱹᱜ ᱦᱩᱭᱱᱟ ᱠᱩᱞᱤ ᱨᱮᱱᱟᱜ ᱪᱮᱫ ᱫᱚᱨᱠᱟᱨ? ᱟᱨᱚ ᱟᱨ 10 ᱟᱨ 20, 50 ᱴᱟᱠᱟ᱾ ᱪᱤᱠᱟᱹᱛᱮ ᱱᱚᱰᱮ ᱫᱩᱲᱩᱵ ᱮᱱ ᱛᱤᱧᱟᱹ? 20 ᱴᱟᱠᱟ ᱨᱮᱱᱟᱜ ᱜᱮᱧ ᱧᱩ ᱠᱟᱜ᱾ 20 ᱴᱟᱠᱟ ᱨᱮᱱᱟᱜ ᱯᱟᱹᱣᱨᱟᱹ ᱟᱨ ᱤᱧᱟᱹᱜ ᱪᱷᱚᱵᱤ ᱥᱟᱵ ᱠᱟᱛᱮ ᱟᱨ ᱤᱧᱮᱢ ᱧᱮᱞ ᱦᱚᱪᱚ ᱚᱱᱟ ᱨᱮᱱᱟᱜ ᱫᱚ ᱚᱠᱚᱭ ᱮᱢᱟ ᱞᱮᱱᱟ? ᱳᱭᱟ, ᱤᱱᱟᱹᱛᱮ ᱵᱟᱹᱦᱩ ᱡᱚᱴᱮᱫ ᱟᱠᱟᱱ ᱨᱮᱦᱚᱸ ᱠᱚ ᱪᱮᱫ ᱵᱟᱝ ᱞᱟᱹᱭ ᱫᱟᱭᱟ᱾ ᱢᱟᱥᱮ ᱡᱚᱴᱮᱫ ᱨᱮᱱᱟᱜ ᱦᱚᱸ ᱪᱟᱨᱡᱽ ᱞᱟᱜᱟᱜᱼᱟ᱾ ᱢᱚᱱᱮ ᱛᱮᱫᱚ ᱢᱮᱱᱫᱟᱭ, ᱡᱟᱦᱟᱸ ᱛᱤᱱᱟᱹᱜ ᱠᱚᱭᱮᱧ ᱢᱮ, ᱛᱤᱨᱮ ᱥᱟᱵᱤᱧ ᱢᱮᱥᱮ ᱠᱚᱲᱟ, ᱱᱚᱣᱟ ᱨᱮᱱᱟᱜ ᱦᱚᱸ ᱴᱟᱠᱟ ᱫᱚ ᱜᱮᱫᱚᱜ ᱠᱟᱱ ᱛᱟᱢᱟ᱾ ᱯᱟᱹᱣᱨᱟᱹ ᱧᱩ ᱯᱚᱨ ᱟᱢᱟᱜ ᱡᱟ ᱚᱵᱚᱥᱛᱟ ᱦᱩᱭᱩᱜᱼᱟ᱾ ᱤᱧ ᱨᱮᱱ ᱵᱷᱟᱞᱚ ᱵᱷᱟᱞᱚᱵᱟᱥᱟᱭ ᱫᱤᱧᱟ᱾ ᱤᱧ ᱨᱮᱱ ᱵᱷᱟᱞᱚ ᱵᱟᱹᱜᱤᱭᱟᱹᱫᱤᱧ ᱠᱚᱭᱟ ᱞᱮᱠᱟᱭ ᱠᱟᱫᱟ᱾ ᱦᱚᱲ ᱠᱚ ᱡᱟᱹᱛ ᱢᱟᱛᱟᱞ ᱯᱷᱟᱞ ᱢᱟᱛᱟᱞ ᱤᱧ ᱡᱚᱵᱮ ᱢᱟᱛᱟᱞ ᱯᱮ᱾ ᱠᱤᱪᱷᱩ ᱠᱚᱨᱟᱨ ᱵᱟᱹᱱᱩᱜᱼᱟ, ᱵᱟᱞᱟ ᱥᱟᱠᱟ ᱵᱤᱫᱟᱹᱞ ᱨᱮᱦᱚᱸ ᱟᱢ ᱴᱷᱮᱱ ᱫᱟᱞ ᱡᱚᱢ ᱦᱩᱭᱩᱜ ᱛᱟᱢᱟ, ᱪᱮᱫᱟᱜ ᱥᱮ ᱟᱢ ᱫᱚ ᱟᱢᱟᱜ ᱞᱟᱡ ᱵᱷᱤᱛᱤᱨ ᱨᱮ ᱯᱟᱹᱣᱨᱟᱹᱢ ᱵᱟᱭ ᱠᱟᱫᱮᱭᱟ᱾ ᱢᱩᱪᱟᱹᱫ ᱨᱮ ᱵᱟᱨ ᱠᱟᱛᱷᱟ ᱜᱤᱧ ᱞᱟᱹᱭᱫᱟ, ᱟᱸᱡᱚᱢ ᱛᱚᱨᱟᱭ ᱯᱮ᱾ ᱡᱩᱫᱤ ᱵᱷᱤᱰᱤᱭᱳ ᱠᱟᱹᱴᱤᱡ ᱠᱩᱥᱤ ᱯᱮ ᱵᱩᱡᱽ ᱠᱮᱫᱟ ᱛᱚ ᱞᱟᱭᱤᱠ ᱯᱮ ᱟᱨ ᱵᱟᱹᱲᱛᱤ ᱪᱮᱫ ᱮᱢ ᱞᱟᱹᱭᱫᱟ? Thanks for watching.